ᱫᱚ ᱵᱟᱭ ᱫᱟᱬᱟᱱ ᱥᱟᱱᱟ, ᱜᱟᱹᱰᱤ ᱨᱮᱭᱟᱜ ᱞᱟᱹᱠᱛᱤ ᱦᱩᱭᱩᱜᱼᱟ᱾ ᱟᱨ ᱜᱟᱹᱰᱤᱢ ᱠᱤᱨᱤᱧ ᱞᱮᱠᱷᱟᱱ ᱚᱱᱟ ᱟᱲᱮ ᱦᱚᱨᱛᱮ ᱦᱤᱡᱩᱜ ᱥᱮᱱᱚᱜ ᱫᱚ ᱵᱟᱭ ᱜᱟᱱᱚᱜᱼᱟ᱾ ᱳᱭᱟ ᱯᱷᱩᱨᱵᱚᱞ ᱵᱟᱹᱵᱩ, ᱤᱧ ᱥᱤᱭᱟᱱ ᱦᱚᱸ ᱜᱟᱹᱰᱤ ᱨᱮ ᱫᱮᱡ ᱫᱮᱡ ᱛᱮ ᱚᱱᱟ ᱟᱲᱮ ᱛᱮ ᱛᱟᱲᱟᱢ ᱫᱚᱧ ᱦᱤᱲᱤᱧ ᱞᱮᱫ ᱛᱟᱦᱮᱸᱫ᱾ ᱛᱚᱵᱮ ᱱᱚᱣᱟ ᱫᱚ ᱛᱤᱥ ᱦᱚᱸ ᱵᱟᱹᱧ ᱩᱭᱦᱟᱹᱨ ᱞᱮᱜᱼᱟ ᱡᱮ ᱟᱵᱚ ᱪᱟᱹᱥᱤ ᱦᱚᱯᱚᱱ ᱫᱚ ᱢᱤᱫ ᱫᱤᱱ ᱵᱟᱝ ᱢᱤᱫ ᱫᱤᱱ ᱚᱱᱟ ᱟᱲᱮ ᱦᱚᱨᱛᱮ ᱦᱚᱸ ᱛᱟᱲᱟᱢ ᱦᱩᱭᱩᱜ ᱛᱟᱵᱚᱱᱟ᱾ ᱡᱟᱭᱨᱟᱢ ᱵᱟᱹᱵᱩ, ᱟᱢ ᱟᱲᱮ ᱦᱚᱨᱛᱮᱢ ᱛᱟᱲᱟᱢᱟ ᱥᱮ ᱵᱟᱢ ᱛᱟᱲᱟᱢᱟ, ᱚᱱᱟ ᱫᱚ ᱟᱢᱟᱜ ᱩᱭᱦᱟᱹᱨ ᱠᱟᱱ ᱛᱟᱢᱟ᱾ ᱛᱚᱵᱮ ᱟᱢ ᱱᱚᱣᱟ ᱞᱟᱹᱭ ᱢᱮ, ᱱᱚᱰᱮ ᱤᱧ ᱴᱷᱮᱱ ᱫᱚ ᱪᱮᱫ ᱞᱟᱹᱠᱛᱤ ᱵᱤᱱ ᱦᱮᱡ ᱟᱠᱟᱱᱟ? ᱢᱟᱹᱡᱷᱤ ᱫᱟᱫᱟ, ᱠᱟᱛᱷᱟ ᱫᱚ ᱤᱧᱤᱡ ᱦᱚᱯᱚᱱ ᱮᱨᱟ ᱵᱟᱯᱞᱟ ᱥᱚᱢᱚᱭ ᱤᱧ ᱛᱟᱭᱚᱢ ᱢᱟᱲᱟᱝ ᱵᱟᱝ ᱩᱭᱦᱟᱹᱨ ᱠᱟᱛᱮ ᱤᱧ ᱟᱯᱮ ᱠᱷᱚᱱ ᱢᱤᱫ ᱪᱟᱨᱮᱡ ᱤᱧ ᱥᱟᱦᱟ ᱞᱮᱱ ᱛᱟᱦᱮᱸᱫ᱾ ᱢᱮᱱᱠᱷᱟᱱ ᱟᱯᱮ ᱥᱟᱶᱨᱮ ᱛᱟᱦᱮᱱ ᱞᱟᱹᱜᱤᱫ ᱤᱧ ᱦᱚᱨ ᱫᱤᱥᱟᱹ ᱦᱚᱸᱯᱮ ᱮᱢᱟᱫᱤᱧ ᱛᱟᱦᱮᱸᱫ᱾ ᱢᱮᱱᱠᱷᱟᱱ ᱤᱧ ᱟᱯᱮᱭᱟᱜ ᱠᱟᱛᱷᱟ ᱠᱚ ᱵᱟᱝ ᱟᱸᱡᱚᱢ ᱵᱟᱛᱟᱣ ᱠᱟᱛᱮ ᱤᱧ ᱟᱯᱮ ᱠᱷᱚᱱ ᱢᱤᱫ ᱪᱟᱨᱮᱡ ᱤᱧ ᱥᱟᱦᱟ ᱞᱮᱱ ᱛᱟᱦᱮᱸᱫ᱾ ᱟᱨ ᱥᱤᱠᱷ ᱫᱷᱚᱨᱚᱢ ᱦᱚᱸᱧ ᱟᱯᱱᱟᱨ ᱞᱮᱭᱟ᱾ ᱛᱚᱵᱮ ᱢᱟᱹᱡᱷᱤ ᱫᱟᱫᱟ, ᱤᱧ ᱫᱚ ᱟᱯᱮ ᱥᱟᱶ ᱨᱮᱜᱮ ᱛᱟᱦᱮᱱ ᱥᱟᱱᱟᱧ ᱠᱟᱱᱟ᱾ ᱦᱳᱭ ᱢᱟᱹᱡᱷᱤ ᱵᱟᱵᱟ, ᱟᱹᱞᱤᱧ ᱡᱟᱦᱟᱸ ᱟᱹᱛᱩ ᱦᱚᱲᱟᱜ ᱠᱟᱛᱷᱟ ᱚᱱᱮᱨᱟ ᱠᱟᱛᱮ ᱮᱴᱟᱜ ᱰᱟᱦᱟᱨ ᱛᱮᱞᱤᱧ ᱛᱟᱲᱟᱢ ᱞᱮᱜᱼᱟ, ᱚᱱᱟ ᱞᱟᱹᱜᱤᱫ ᱛᱮᱫᱚ ᱤᱠᱟᱹ ᱞᱤᱧ ᱠᱷᱚᱡᱚᱜ ᱠᱟᱱᱟ᱾ ᱟᱹᱞᱤᱧ ᱱᱤᱛ ᱡᱟᱦᱟᱸ ᱜᱮᱞᱤᱧ ᱥᱮᱱ ᱟᱫ ᱞᱮᱱ, ᱛᱚ ᱟᱯᱮ ᱠᱚ ᱛᱟᱞᱟᱨᱮ ᱦᱤᱡᱩᱜ ᱥᱟᱱᱟᱭᱮᱫ ᱞᱤᱧᱟ᱾ ᱟᱯᱮ ᱚᱠᱟ ᱞᱮᱠᱟ ᱛᱮᱯᱮ ᱥᱚᱢᱟᱡᱽ ᱛᱟᱞᱟᱞᱤᱧᱟ, ᱟᱹᱞᱤᱧ ᱫᱚ ᱡᱷᱚᱛᱚ ᱠᱟᱛᱷᱟ ᱞᱤᱧ ᱢᱟᱱᱟᱣ ᱵᱟᱛᱟᱣᱟ᱾ ᱦᱳᱭ ᱢᱟᱹᱡᱷᱤ ᱫᱟᱫᱟ, ᱟᱯᱮ ᱟᱹᱛᱩ ᱜᱟᱶᱞᱟ ᱡᱟᱦᱟᱸ ᱞᱮᱠᱟ ᱯᱮ ᱞᱟᱹᱭᱟ, ᱟᱹᱞᱤᱧ ᱫᱚ ᱚᱱᱟ ᱠᱟᱛᱷᱟ ᱜᱮᱞᱤᱧ ᱢᱟᱱᱟᱣ ᱵᱟᱛᱟᱣᱟ᱾ ᱛᱚᱵᱮ ᱢᱟᱹᱡᱷᱤ ᱫᱟᱫᱟ, ᱤᱧ ᱛᱮᱦᱮᱧ ᱟᱢ ᱴᱷᱮᱱ ᱡᱳᱨ ᱛᱤ ᱠᱟᱛᱮᱧ ᱱᱮᱦᱚᱨᱚᱜ ᱠᱟᱱᱟ ᱢᱟᱹᱡᱷᱤ ᱫᱟᱫᱟ, ᱟᱹᱞᱤᱧ ᱛᱟᱞᱮ ᱨᱮ ᱜᱟᱸᱰᱮ ᱟᱠᱟᱱ ᱪᱟᱨᱮᱡ ᱫᱚ ᱥᱟᱦᱟ ᱥᱟᱹᱨᱤ ᱠᱟᱜ ᱯᱮ᱾ ᱢᱟᱹᱡᱷᱤ ᱫᱟᱫᱟ, ᱵᱩᱡᱷᱟᱹᱜ ᱠᱟᱱᱟ ᱱᱩᱠᱤᱱ ᱦᱚᱸᱠᱤᱱ ᱤᱧ ᱞᱮᱠᱟ ᱟᱠᱟᱱ ᱜᱮᱭᱟ᱾ ᱢᱟᱲᱟᱝ ᱢᱟ ᱴᱟᱠᱟ ᱫᱟᱲᱮ ᱛᱮ ᱟᱸᱫᱷᱟ ᱠᱟᱛᱮ ᱥᱟᱶᱛᱟ ᱥᱚᱢᱟᱡᱽ ᱨᱮᱭᱟᱜ ᱫᱟᱲᱮ ᱵᱟᱹᱠᱤᱱ ᱧᱮᱞ ᱧᱟᱢ ᱞᱮᱜᱼᱟ᱾ ᱟᱨ ᱱᱤᱛᱚᱜ ᱡᱚᱠᱷᱚᱱ ᱠᱤᱱ ᱧᱮᱞ ᱧᱟᱢ ᱠᱮᱜᱼᱟ ᱟᱨ ᱟᱹᱠᱤᱱ ᱠᱩᱥᱤᱛᱮ ᱚᱱᱟ ᱥᱟᱶᱛᱟ ᱥᱚᱢᱟᱡᱽ ᱨᱮᱭᱟᱜ ᱟᱹᱱ ᱟᱹᱨᱤ ᱵᱟᱫᱷᱟ ᱦᱚᱸᱠᱤᱱ ᱨᱮᱵᱮᱱ ᱮᱱᱟ, ᱮᱱᱠᱷᱟᱱ ᱤᱧ ᱫᱚ ᱱᱤᱭᱟᱹ ᱜᱤᱧ ᱢᱮᱱᱟ, ᱟᱵᱚ ᱟᱨ ᱟᱹᱠᱤᱱ ᱛᱟᱞᱟᱨᱮ ᱜᱟᱸᱰᱮ ᱠᱟᱱ ᱪᱟᱨᱮᱡ ᱫᱚᱵᱚᱱ ᱥᱟᱦᱟ ᱠᱟᱜ ᱠᱷᱟᱱ ᱜᱮ ᱱᱟᱯᱟᱭᱚᱜᱼᱟ᱾ ᱦᱳᱭ ᱢᱟᱹᱡᱷᱤ ᱫᱟᱫᱟ᱾